ᱫᱷᱚᱨᱚᱢ ᱯᱨᱚᱪᱟᱨ ᱞᱟᱹᱜᱤᱫ ᱠᱚᱭ᱾ ᱮ ᱟᱹᱰᱤ ᱫᱩᱞᱟᱹᱲᱤᱭᱟᱹ ᱯᱨᱚᱵᱷᱩ ᱡᱤᱥᱩ ᱠᱷᱨᱤᱥᱴ, ᱟᱢ ᱫᱚ ᱟᱢᱟᱜ ᱟᱹᱰᱤ ᱫᱟᱢᱟᱱ ᱢᱟᱭᱟᱢ ᱮᱢ ᱠᱟᱛᱮ ᱫᱷᱟᱹᱨᱛᱤ ᱨᱮᱱ ᱠᱚᱢ ᱵᱟᱧᱪᱟᱣ ᱟᱠᱟᱫ ᱠᱚᱣᱟ᱾ ᱟᱢ ᱫᱚ ᱱᱟᱪᱟᱨ ᱢᱟᱱᱣᱟ ᱡᱟᱹᱛ ᱠᱚ, ᱚᱱᱮ ᱚᱠᱚᱭ ᱱᱤᱛ ᱦᱟᱹᱵᱤᱡ ᱵᱷᱩᱞ ᱨᱮᱭᱟᱜ ᱧᱩᱛ ᱟᱨ ᱜᱩᱡᱩᱜ ᱩᱢᱩᱞ ᱨᱮᱠᱚ ᱫᱩᱲᱩᱵ ᱟᱠᱟᱱ, ᱫᱟᱭᱟ ᱠᱟᱛᱮ ᱵᱮᱸᱜᱮᱫ ᱟᱠᱚ ᱢᱮ ᱟᱨ ᱥᱟᱹᱨᱤᱭᱟᱜ ᱨᱮᱭᱟᱜ ᱢᱟᱨᱥᱟᱞ ᱛᱮ ᱢᱟᱨᱥᱟᱞ ᱠᱚᱢ᱾ ᱮ ᱯᱨᱚᱵᱷᱩ, ᱟᱢᱟᱜ ᱵᱷᱟᱹᱜᱤ ᱥᱚᱢᱵᱟᱫ ᱯᱚᱯᱚᱨᱪᱟᱨ ᱠᱚ ᱵᱟᱸᱫᱷᱟᱣ ᱠᱚᱢ᱾ ᱟᱢᱟᱜ ᱥᱟᱹᱦᱟᱹᱭ ᱛᱮ ᱩᱱᱠᱩ ᱩᱫᱽᱜᱟᱹᱣ ᱠᱚᱢ᱾ ᱩᱱᱠᱩᱣᱟᱜ ᱠᱩᱨᱩᱢᱩᱴᱩ ᱡᱚᱣᱟᱱᱟᱜ ᱦᱩᱭ ᱚᱪᱚᱭ ᱢᱮ ᱟᱨ ᱩᱱᱠᱩᱣᱟᱜ ᱠᱟᱹᱢᱤ ᱠᱚ ᱵᱷᱳᱨᱟᱜ ᱢᱮ, ᱡᱮᱢᱚᱱ ᱥᱟᱱᱟᱢ ᱵᱤᱱ ᱯᱟᱹᱛᱭᱟᱹᱣ ᱠᱚ ᱟᱢ ᱠᱚ ᱵᱟᱰᱟᱭ ᱢᱮ ᱟᱨ ᱟᱢ ᱥᱮᱫ ᱢᱮᱛᱟᱜ ᱢᱮ, ᱟᱠᱚᱨᱮᱱ ᱥᱤᱥᱤᱨᱡᱟᱹᱣᱤᱡ ᱟᱨ ᱵᱟᱵᱟᱧᱪᱟᱣᱤᱡ ᱥᱮᱫ ᱠᱚ ᱟᱹᱪᱩᱨᱚᱜ᱾ ᱟᱫ ᱟᱠᱟᱱ ᱠᱚᱫᱚ ᱟᱢᱟᱜ ᱦᱤᱨᱞᱟᱹ ᱨᱮ ᱟᱨ ᱵᱤᱨᱩᱫᱚᱜ ᱠᱚᱫᱚ ᱥᱟᱹᱨᱤ ᱜᱤᱨᱡᱟᱹ ᱨᱮᱭᱟᱜ ᱢᱤᱫ ᱛᱮᱫ ᱨᱮ ᱦᱚᱦᱚ ᱟᱠᱚ ᱢᱮ᱾ ᱮ ᱟᱹᱰᱤ ᱫᱩᱞᱟᱹᱲᱤᱭᱟᱹ ᱵᱟᱵᱟᱧᱪᱟᱣᱤᱡ, ᱫᱷᱟᱹᱨᱛᱤ ᱨᱮ ᱟᱢᱮᱢ ᱢᱮᱱ ᱡᱚᱝᱟᱜ ᱨᱟᱡᱽ ᱩᱥᱟᱹᱨᱟ ᱛᱮ ᱵᱟᱸᱫᱷᱟᱣ ᱢᱮ᱾ ᱥᱟᱱᱟᱢ ᱦᱚᱲ ᱟᱢᱟᱜ ᱵᱷᱟᱹᱜᱤ ᱚᱱᱛᱚᱨ ᱥᱮᱫ ᱚᱨ ᱠᱚᱢ, ᱡᱮᱢᱚᱱ ᱩᱱᱠᱩ ᱫᱚ ᱥᱮᱨᱢᱟ ᱨᱮᱭᱟᱜ ᱡᱟᱭᱡᱩᱜᱽ ᱥᱩᱠ ᱧᱟᱢ ᱠᱟᱛᱮ ᱟᱢᱟᱜ ᱵᱟᱵᱟᱧᱪᱟᱣ ᱨᱮᱭᱟᱜ ᱵᱷᱟᱹᱞᱟᱹᱭ ᱨᱮᱱ ᱦᱤᱥᱟᱹ ᱠᱚ ᱦᱩᱭᱩᱜ᱾ ᱟᱢᱮᱱ᱾ ᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱦᱚᱸ ᱯᱟᱨᱚᱢᱮᱱ ᱫᱤᱱ ᱞᱮᱠᱟ ᱟᱨ ᱢᱤᱫᱴᱮᱱ ᱵᱤᱱᱛᱤ ᱵᱚ ᱪᱮᱫ ᱠᱮᱫᱟ᱾ ᱛᱤᱦᱤᱧᱟᱜ ᱵᱤᱱᱛᱤ ᱫᱚ ᱱᱤᱭᱟᱹ ᱜᱮ ᱛᱟᱦᱮᱸ ᱞᱮᱱᱟ, ᱫᱷᱚᱨᱚᱢ ᱯᱨᱚᱪᱟᱨ ᱞᱟᱹᱜᱤᱫ ᱠᱚᱭ᱾ ᱛᱚᱵᱮ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱞᱟᱭᱤᱠ ᱯᱮ, ᱟᱨ ᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱵᱮᱞ ᱜᱷᱟᱱᱴᱤ ᱦᱚᱸᱯᱮ ᱚᱱ ᱠᱟᱜᱼᱟ᱾ ᱢᱟ ᱛᱚᱵᱮ ᱛᱮᱦᱮᱧ ᱫᱚ ᱤᱱᱠᱟᱹ ᱜᱮ᱾ ᱥᱟᱱᱟᱢ ᱠᱚᱜᱮ ᱡᱤᱥᱩ ᱢᱟᱨᱟᱝ᱾